ᱞᱟᱹᱴᱩ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱡᱚᱦᱟᱨ ᱮᱢ ᱠᱟᱛᱮ ᱢᱟᱱᱚᱛᱟᱱ ᱯᱤ.ᱳ. ᱵᱩᱰᱤᱝ ᱚᱞᱟᱜ ᱦᱚᱲ ᱠᱟᱹᱦᱱᱤ ᱠᱚ ᱯᱩᱛᱷᱤ ᱠᱷᱚᱱ ᱵᱟᱱᱟ ᱟᱨ ᱢᱮᱨᱚᱢ ᱠᱷᱟᱹᱥᱤ ᱨᱮᱭᱟᱜ ᱠᱟᱛᱷᱟ ᱠᱟᱹᱦᱱᱤᱧ ᱯᱟᱲᱦᱟᱣ ᱟᱸᱡᱚᱢ ᱟᱵᱚᱱ ᱠᱟᱱᱟ᱾ ᱥᱮᱫᱟᱭ ᱡᱩᱜᱽ ᱨᱮ ᱠᱟᱛᱷᱟᱭ, ᱢᱤᱫᱴᱟᱝ ᱵᱤᱨ ᱨᱮ ᱢᱤᱫᱴᱟᱝ ᱢᱮᱨᱚᱢ ᱠᱷᱟᱹᱥᱤ ᱫᱷᱤᱨᱤ ᱪᱟᱹᱴᱟᱹᱱᱤ ᱠᱷᱚᱱ ᱢᱮᱨᱞᱮᱡ ᱯᱟᱞᱟᱭ ᱡᱚᱡᱚᱢ ᱠᱟᱱ ᱛᱟᱦᱮᱸ ᱠᱟᱱᱟ᱾ ᱟᱫᱚ ᱟᱪᱠᱟ ᱜᱮ ᱢᱤᱫᱴᱟᱝ ᱵᱟᱱᱟ ᱩᱱᱤ ᱢᱮᱨᱚᱢ ᱠᱷᱟᱹᱥᱤ ᱴᱷᱮᱱᱮ ᱦᱮᱡ ᱜᱚᱫ ᱮᱱᱟ᱾ ᱟᱫᱚᱭ ᱢᱮᱛᱟᱭ ᱠᱟᱱᱟ, "ᱦᱮᱸᱫᱟᱭᱟ, ᱱᱚᱰᱮ ᱫᱚ ᱪᱮᱫ ᱮᱢ ᱪᱤᱠᱟᱹᱭᱮᱫᱟ?" ᱟᱫᱚ ᱩᱱᱤ ᱠᱷᱟᱹᱥᱤᱭᱮ ᱢᱮᱱ ᱠᱮᱫᱟ, "ᱤᱧ ᱫᱚ ᱡᱟᱹᱱᱩᱢᱤᱧ ᱡᱚᱡᱚᱢ ᱠᱟᱱᱟ᱾ ᱦᱮᱸᱫᱟᱭᱟ, ᱟᱢ ᱫᱚ ᱪᱮᱫ ᱮᱢ ᱧᱟᱢ ᱠᱟᱱᱟ ᱱᱚᱰᱮ ᱫᱚ?" ᱟᱫᱚ ᱵᱟᱱᱟᱭ ᱢᱮᱱ ᱠᱮᱫᱟ, "ᱤᱧ ᱫᱚ ᱟᱢ ᱜᱤᱧ ᱧᱟᱢ ᱵᱟᱲᱟᱭᱮᱫ ᱢᱮᱭᱟ᱾" ᱟᱫᱚ ᱩᱱᱤ ᱠᱷᱟᱹᱥᱤᱭᱮ ᱢᱮᱱ ᱠᱮᱫᱟ, "ᱪᱮᱫᱟᱜ ᱮᱢ ᱧᱟᱢ ᱵᱟᱲᱟᱭᱮᱫᱤᱧᱟ?" ᱟᱫᱚ ᱩᱱᱤ ᱵᱟᱱᱟᱭ ᱢᱮᱱ ᱠᱮᱫᱟ, "ᱟᱢ ᱡᱚᱢ ᱢᱮ ᱞᱟᱹᱜᱤᱫ ᱤᱧ ᱧᱟᱢ ᱵᱟᱲᱟᱭᱮᱫ ᱢᱮᱭᱟ᱾" ᱟᱫᱚ ᱩᱱᱤ ᱢᱮᱨᱚᱢ ᱠᱷᱟᱹᱥᱤᱭᱮ ᱢᱮᱱ ᱠᱮᱫᱟ, "ᱤᱧ ᱦᱚᱸᱛᱚ ᱟᱢ ᱡᱚᱢ ᱢᱮ ᱢᱮᱱᱛᱮᱧ ᱦᱮᱡ ᱞᱮᱱᱟ᱾ ᱟᱫᱚ ᱱᱚᱣᱟ ᱫᱟᱸᱫᱮᱨ ᱨᱮ ᱵᱟᱹᱧ ᱧᱟᱢ ᱞᱮᱫ ᱢᱮᱛᱮ, ᱟᱫᱚ ᱱᱚᱣᱟ ᱡᱟᱹᱱᱩᱢ ᱛᱮ ᱰᱟᱴᱟᱧ ᱞᱟᱥᱮᱨ ᱦᱟᱛᱟᱲᱮᱫ ᱛᱟᱦᱮᱸ ᱠᱟᱱᱟ᱾ ᱟᱫᱚ ᱱᱚᱜᱼᱚᱭ ᱚᱠᱟ ᱥᱮᱱ ᱠᱷᱚᱱ ᱪᱚᱝ ᱟᱪᱠᱟ ᱜᱮᱢ ᱦᱮᱡ ᱜᱚᱫ ᱮᱱᱟ᱾ ᱟᱫᱚ ᱟᱢ ᱦᱚᱸᱢ ᱢᱮᱱᱮᱫᱼᱟ ᱟᱢ ᱡᱚᱢᱤᱧ ᱦᱤᱡᱩᱜ ᱠᱟᱱᱟ ᱢᱮᱱᱛᱮ, ᱟᱨ ᱤᱧ ᱦᱚᱸᱧ ᱢᱮᱱᱮᱫᱼᱟ ᱟᱢ ᱡᱚᱢᱤᱧ ᱦᱮᱡ ᱟᱠᱟᱱᱟ᱾ ᱟᱫᱚ ᱵᱷᱟᱞᱟ ᱚᱠᱚᱭ ᱞᱟᱝ ᱡᱚᱢ ᱚᱪᱚᱜ ᱠᱟᱱᱟ?" ᱟᱫᱚ ᱩᱱᱤ ᱢᱮᱨᱚᱢ ᱠᱷᱟᱹᱥᱤ ᱚᱱᱠᱟᱭ ᱨᱚᱲ ᱠᱮᱫ ᱠᱷᱟᱱ ᱫᱚ ᱠᱟᱛᱷᱟᱭ ᱢᱮᱫ ᱢᱮᱫ ᱠᱤᱱ ᱵᱮᱯᱮᱝᱜᱮᱫ ᱠᱟᱱᱟ, ᱟᱨ ᱩᱱᱤ ᱢᱮᱨᱚᱢ ᱠᱷᱟᱹᱥᱤ ᱨᱮᱭᱟᱜ ᱫᱮᱨᱮᱧ ᱦᱚᱸ ᱥᱟᱜᱟᱜ ᱞᱮᱠᱟ ᱠᱷᱩᱵ ᱪᱩᱭᱜᱟᱹ ᱢᱮᱱᱟᱜ ᱛᱟᱭᱟ, ᱟᱨ ᱩᱱᱤ ᱵᱟᱱᱟ ᱨᱮᱭᱟᱜ ᱨᱟᱢᱟ ᱦᱚᱸ ᱠᱷᱩᱵ ᱪᱩᱭᱜᱟᱹ ᱢᱮᱱᱟᱜ ᱛᱟᱭᱟ᱾ ᱟᱫᱚ ᱩᱱᱤ ᱵᱟᱱᱟᱭ ᱤᱥᱤᱲ ᱠᱷᱟᱱ ᱢᱮᱨᱚᱢ ᱠᱷᱟᱹᱥᱤ ᱦᱚᱸᱭ ᱵᱚᱵᱚᱜᱚᱜ ᱜᱚᱫ ᱮᱫᱟ᱾ ᱟᱨ ᱩᱱᱤ ᱵᱟᱱᱟ ᱡᱟᱸᱜᱟ ᱛᱮᱭᱮ ᱦᱟᱹᱛᱣᱤᱭᱮᱫ ᱠᱷᱟᱱ ᱩᱱᱤ ᱢᱮᱨᱚᱢ ᱦᱚᱸᱭ ᱠᱚᱴᱟᱵ ᱠᱚᱴᱟᱵ ᱜᱚᱫ ᱮᱫᱟ ᱟᱨᱮ ᱯᱷᱩᱨᱮᱫᱟ ᱟᱨ ᱜᱩᱪᱩᱭ ᱦᱩᱛᱢᱟᱹᱭᱮᱫ ᱛᱟᱭᱟ᱾ ᱟᱫᱚ ᱚᱠᱚᱭ ᱦᱚᱸ ᱵᱟᱹᱠᱤᱱ ᱥᱩᱨ ᱫᱟᱲᱮᱭᱟᱜ ᱠᱟᱱᱟ᱾ ᱟᱫᱚ ᱩᱱᱨᱮ ᱢᱮᱨᱚᱢ ᱠᱟᱹᱥᱤᱭᱮ ᱢᱮᱱ ᱠᱮᱫᱟ, "ᱦᱮᱸᱫᱟᱭᱟ, ᱚᱠᱚᱨᱮᱢ ᱥᱩᱨ ᱫᱟᱲᱮᱭᱟᱜ ᱠᱟᱱᱟ? ᱟᱫᱚ ᱤᱧ ᱢᱤᱫᱴᱟᱝ ᱠᱟᱛᱷᱟᱧ ᱢᱮᱱᱮᱫᱼᱟ, ᱚᱱᱟ ᱠᱟᱛᱷᱟ ᱟᱸᱡᱚᱢ ᱛᱤᱧ ᱢᱮ᱾ ᱟᱞᱟᱝ ᱫᱚ ᱵᱟᱱᱟ ᱦᱚᱲ ᱞᱟᱝ ᱵᱟᱨᱟᱵᱟᱹᱨᱤᱜ ᱠᱟᱱ ᱜᱮᱭᱟ᱾ ᱱᱚᱝᱠᱟ ᱛᱮᱫᱚ ᱚᱠᱚᱭ ᱦᱚᱸ ᱚᱦᱚᱞᱟᱝ ᱡᱚᱢ ᱫᱟᱲᱮ ᱞᱮᱱᱟ᱾ ᱫᱮᱞᱟᱝ ᱦᱟᱱᱟ ᱯᱩᱠᱷᱨᱤ ᱴᱷᱮᱱ ᱞᱟᱝ ᱪᱟᱞᱟᱜᱼᱟ, ᱚᱸᱰᱮ ᱜᱮ ᱱᱟᱦᱟᱜ ᱵᱤᱪᱟᱹᱨ ᱫᱚ ᱯᱷᱟᱸᱰᱟᱣᱚᱜ ᱛᱟᱞᱟᱝᱟ᱾ ᱡᱟᱦᱟᱸᱭ ᱜᱮ ᱚᱱᱟ ᱯᱩᱠᱷᱨᱤ ᱯᱤᱸᱰᱷᱟᱹ ᱞᱟᱝ ᱢᱚᱭᱞᱟ ᱟᱹᱪᱩᱨ ᱫᱟᱲᱮᱭᱟᱜᱼᱟ᱾ ᱡᱩᱫᱤ ᱟᱢᱮᱢ ᱢᱚᱭᱞᱟ ᱟᱹᱪᱩᱨ ᱠᱮᱫᱼᱟ, ᱢᱮᱱᱠᱷᱟᱱ ᱤᱧᱮᱢ ᱡᱚᱢᱮᱧᱟ, ᱟᱨ ᱤᱧᱤᱧ ᱢᱚᱭᱞᱟ ᱟᱹᱪᱩᱨ ᱠᱮᱫᱼᱟ, ᱢᱮᱱᱠᱷᱟᱱ ᱮᱸᱰᱮᱠᱷᱟᱱ ᱟᱢᱤᱧ ᱡᱚᱢ ᱢᱮᱭᱟ᱾ ᱵᱷᱟᱞᱟ ᱚᱠᱚᱭᱟᱜ ᱫᱟᱲᱮ ᱰᱷᱮᱨ ᱛᱟᱞᱟᱝᱟ, ᱤᱱᱟᱹ ᱨᱮᱜᱮ ᱞᱟᱝ ᱵᱟᱰᱟᱭᱚᱜᱼᱟ᱾" ᱟᱫᱚ ᱠᱷᱟᱱ ᱜᱮ ᱥᱟᱹᱨᱤ ᱩᱱᱤ ᱵᱟᱱᱟ ᱦᱚᱸᱭ ᱢᱮᱱ ᱠᱮᱫᱼᱟ, "ᱟᱪᱪᱷᱟ ᱵᱩᱜᱤ ᱜᱮ, ᱮᱸᱰᱮᱠᱷᱟᱱ ᱫᱮᱞᱟᱞᱟᱝ ᱪᱟᱞᱟᱜᱼᱟ, ᱟᱫᱚᱞᱟᱝ ᱢᱚᱭᱞᱟ ᱦᱟᱯᱨᱟᱣᱟ᱾" ᱟᱫᱚ ᱠᱷᱟᱱ ᱜᱮ ᱥᱟᱹᱨᱤ ᱚᱱᱟ ᱯᱩᱠᱷᱨᱤ ᱯᱤᱸᱰᱷᱟᱹ ᱛᱮᱠᱤᱱ ᱪᱟᱞᱟᱣᱮᱱᱟ᱾ ᱟᱫᱚ ᱠᱤᱱ ᱢᱮᱱ ᱠᱮᱫᱼᱟ, "ᱢᱟᱞᱟᱝ ᱢᱚᱭᱞᱟ ᱦᱟᱯᱟᱨᱟᱣᱟ᱾" ᱠᱷᱟᱱ ᱜᱮ ᱟᱫᱚ ᱠᱤᱱ ᱢᱚᱭᱞᱟᱭᱮᱫᱼᱟ᱾ ᱵᱟᱱᱟ ᱢᱟ ᱢᱤᱫ ᱴᱷᱮᱱ ᱜᱮ ᱞᱟᱡ ᱯᱟᱪᱮ ᱢᱚᱭᱞᱟ ᱠᱮᱫᱼᱟ, ᱟᱨ ᱢᱮᱨᱚᱢ ᱫᱚ ᱜᱚᱴᱟ ᱯᱩᱠᱷᱨᱤ ᱯᱤᱸᱰᱷᱟᱹᱭ ᱢᱚᱭᱞᱟ ᱟᱹᱪᱩᱨ ᱠᱮᱫᱼᱟ ᱵᱟᱰᱟᱨ ᱵᱤᱰᱤᱨ᱾ ᱟᱫᱚ ᱚᱱᱟᱭ ᱧᱮᱞ ᱠᱮᱫ ᱠᱷᱟᱱ ᱵᱟᱱᱟ ᱫᱚ ᱵᱚᱛᱚᱨ ᱛᱮᱭ ᱫᱟᱹᱲ ᱛᱟᱵ ᱠᱮᱫᱼᱟ᱾ ᱠᱷᱟᱱ ᱜᱮ ᱩᱱᱤ ᱢᱮᱨᱚᱢ ᱫᱚ ᱵᱮᱵᱮᱵᱮ ᱟᱛᱮ ᱵᱩᱜᱤ ᱛᱮᱭ ᱞᱟᱜᱟ ᱠᱮᱫᱮᱭᱟ᱾ ᱟᱫᱚ ᱩᱱ ᱠᱷᱚᱱ ᱜᱮ ᱠᱟᱛᱷᱟᱭ ᱩᱱᱠᱩ ᱵᱟᱱᱟ ᱫᱚ ᱱᱩᱠᱩ ᱢᱮᱨᱚᱢ ᱡᱟᱹᱛ ᱫᱚ ᱟᱹᱰᱤ ᱠᱚ ᱵᱚᱛᱚᱨ ᱟᱠᱚ ᱠᱟᱱᱟ᱾ ᱱᱤᱛ ᱦᱟᱹᱵᱤᱡ ᱢᱮᱨᱚᱢ ᱫᱚ ᱵᱟᱱᱟ ᱴᱷᱮᱱ ᱫᱚ ᱵᱟᱠᱚ ᱡᱚᱢ ᱚᱪᱚᱜ ᱠᱟᱱᱟ᱾ ᱟᱨ ᱚᱱᱟ ᱠᱟᱛᱷᱟ ᱫᱚ ᱱᱤᱛ ᱦᱟᱹᱵᱤᱡ ᱵᱟᱝ ᱟᱸᱡᱚᱢ ᱟᱠᱟᱱᱟ, ᱵᱟᱱᱟ ᱫᱚ ᱢᱮᱨᱚᱢᱮ ᱡᱚᱢ ᱟᱠᱟᱫᱮᱭᱟ ᱢᱮᱱᱛᱮ᱾ ᱟᱫᱚ ᱪᱟᱵᱟᱭᱮᱱᱟ ᱵᱟᱱᱟ ᱟᱨ ᱢᱮᱨᱚᱢ ᱨᱮᱭᱟᱜ ᱠᱟᱛᱷᱟ ᱫᱚ᱾ ᱡᱚᱛᱚ ᱠᱚ ᱡᱚᱦᱟᱨ᱾